ᱥᱟᱱᱟᱢ ᱠᱚ ᱡᱚᱦᱟᱨ ᱜᱮ᱾ ᱟᱹᱞᱤᱧ ᱥᱩᱠᱞᱟᱞ ᱢᱟᱨᱟᱱᱰᱤ, ᱢᱟᱥ ᱟᱨᱢᱤ ᱥᱴᱮᱴ ᱯᱨᱮᱥᱤᱰᱮᱱᱴ ᱥᱟᱶᱛᱮ ᱢᱚᱭᱩᱨᱵᱷᱚᱸᱡᱽ ᱥᱴᱮᱴ ᱰᱤᱢᱟᱱᱰ ᱨᱤᱱᱤᱡ ᱠᱚᱱᱵᱷᱮᱱᱚᱨ᱾ ᱵᱚᱭᱦᱟ ᱠᱚ, ᱦᱚᱞᱟ ᱢᱤᱫᱴᱟᱝ ᱱᱤᱭᱩᱡᱽ ᱵᱚᱱ ᱧᱮᱞ ᱠᱮᱫ ᱜᱮᱭᱟ, ᱢᱟᱦᱫᱮᱨ ᱠᱷᱚᱱᱟᱜ ᱥᱚᱝᱥᱚᱫ ᱨᱮ ᱢᱤᱫᱴᱟᱝ ᱪᱟᱹᱞᱩ ᱟᱠᱟᱱᱟ, ᱵᱤᱦᱟᱨ, ᱟᱱᱫᱷᱨᱚ ᱯᱨᱚᱫᱮᱥ ᱟᱨ ᱳᱰᱤᱥᱟ ᱥᱚᱛᱚᱱᱛᱨᱚ ᱨᱟᱡᱽᱡᱚ ᱯᱟᱦᱭᱟ ᱫᱟᱹᱵᱤ ᱠᱚ ᱫᱚᱦᱚ ᱞᱮᱫᱼᱟ ᱥᱚᱨᱠᱟᱨ ᱴᱷᱮᱱ, ᱟᱨ ᱚᱱᱟ ᱫᱟᱹᱵᱤ ᱪᱮᱛᱟᱱ ᱨᱮ ᱥᱚᱨᱠᱟᱨ ᱢᱤᱫᱴᱟᱝ ᱴᱤᱯᱯᱚᱬᱤ ᱮᱢ ᱟᱠᱟᱫᱼᱟᱭ᱾ ᱡᱟᱦᱟᱸᱭ ᱠᱮᱱᱫᱨᱚ ᱨᱟᱡᱽᱡᱚ ᱢᱚᱱᱛᱨᱤ, ᱡᱟᱦᱟᱸᱭᱱᱟᱜ ᱥᱴᱮᱴ ᱵᱟᱠᱷᱨᱟ ᱠᱚ ᱰᱤᱥᱟᱭᱤᱰᱟ, ᱩᱱᱤ ᱠᱮᱱᱫᱨᱚ ᱨᱟᱡᱽᱡᱚ ᱢᱚᱱᱛᱨᱤ ᱢᱤᱫᱴᱟᱝ ᱴᱤᱯᱯᱚᱬᱤ ᱮᱢ ᱟᱠᱟᱫᱼᱟᱭ, ᱢᱤᱫᱴᱟᱝ ᱠᱟᱛᱷᱟᱭ ᱢᱮᱱ ᱟᱠᱟᱫᱼᱟ ᱡᱮ ᱥᱚᱛᱚᱱᱛᱨᱚ ᱨᱟᱡᱽᱡᱚ ᱢᱟᱱᱱᱚᱛᱟ ᱯᱟᱦᱭᱟ ᱫᱚ ᱩᱱᱠᱩ ᱠᱚ ᱧᱟᱢᱟ ᱡᱟᱦᱟᱸ ᱢᱟᱱᱮ ᱯᱚᱪᱷᱩᱣᱟ ᱚᱧᱪᱚᱲᱚ, ᱚᱠᱟᱨᱮ ᱵᱤᱠᱟᱥ ᱵᱟᱭ ᱦᱩᱭ ᱠᱚᱜᱼᱟ, ᱯᱟᱦᱟᱲᱤ ᱚᱧᱪᱚᱲᱚ, ᱡᱟᱦᱟᱸ ᱨᱮ ᱠᱚᱢ ᱡᱚᱱᱚᱥᱚᱝᱠᱷᱭᱟ ᱠᱚ ᱛᱟᱦᱮᱱᱟ ᱟᱨ ᱡᱟᱦᱟᱸ ᱨᱮ ᱡᱟᱹᱥᱛᱤ ᱠᱷᱚᱱ ᱡᱟᱹᱥᱛᱤ ᱟᱹᱫᱤᱵᱟᱹᱥᱤ ᱠᱚ ᱛᱟᱦᱮᱱᱟ, ᱚᱠᱟᱨᱮ ᱟᱨᱛᱷᱤᱠᱚ ᱰᱮᱵᱷᱞᱚᱯᱢᱮᱱᱴ ᱵᱟᱭ ᱦᱩᱭ ᱠᱚᱜᱼᱟ, ᱚᱠᱟ ᱡᱟᱭᱜᱟ ᱨᱮ ᱟᱹᱰᱤᱜᱟᱱ ᱞᱮᱠᱟᱱᱟᱜ ᱰᱮᱵᱷᱞᱚᱯᱢᱮᱱᱴ ᱵᱟᱭ ᱦᱩᱭ ᱠᱚᱜᱼᱟ, ᱚᱱᱮ ᱚᱱᱟ ᱡᱟᱭᱜᱟ ᱠᱚ ᱥᱚᱛᱚᱱᱛᱨᱚ ᱨᱟᱡᱽᱡᱚ ᱢᱟᱱᱱᱚᱛᱟ ᱯᱟᱦᱭᱟ ᱧᱟᱢ ᱫᱟᱲᱮᱭᱟᱜᱼᱟ᱾ ᱛᱚ ᱵᱚᱭᱦᱟ ᱠᱚ, ᱱᱚᱰᱮ ᱢᱤᱫᱴᱟᱝ ᱠᱟᱛᱷᱟ ᱞᱟᱹᱞᱟᱹᱭ ᱥᱟᱱᱟᱧ ᱠᱟᱱᱟ᱾ ᱥᱮᱱᱴᱨᱟᱞ ᱜᱚᱵᱷᱢᱮᱱᱴ ᱨᱮᱱᱟᱜ ᱡᱟᱦᱟᱸ ᱜᱟᱭᱤᱰ ᱞᱟᱭᱤᱱ ᱢᱮᱱᱟᱜᱼᱟ, ᱥᱮᱱᱴᱨᱟᱞ ᱜᱚᱵᱷᱢᱮᱱᱴ ᱨᱮᱱᱟᱜ ᱡᱟᱦᱟᱸ ᱜᱟᱭᱤᱰ ᱞᱟᱭᱤᱱ ᱮ ᱞᱟᱹᱭᱮᱜᱼᱟ ᱡᱮ ᱢᱚᱭᱩᱨᱵᱷᱚᱸᱡᱽ ᱨᱮᱱᱟᱜ ᱚᱱᱟ ᱜᱟᱭᱤᱰ ᱞᱟᱭᱤᱱ ᱫᱚ ᱯᱩᱨᱟᱹ ᱯᱷᱩᱞᱯᱷᱤᱞᱮᱜᱼᱟᱭ᱾ ᱟᱵᱚᱣᱟᱜ ᱧᱮᱞ ᱛᱟᱵᱚᱱ ᱯᱮ, ᱯᱚᱪᱷᱩᱣᱟ ᱡᱮᱞᱟ ᱵᱷᱟᱵᱚ ᱨᱮᱵᱚᱱ ᱯᱚᱨᱤᱪᱤᱛ ᱠᱟᱱᱟ᱾ ᱚᱱᱟ ᱥᱟᱶᱛᱮ ᱟᱹᱰᱤᱜᱟᱱ ᱰᱮᱵᱷᱞᱚᱯᱢᱮᱱᱴ ᱱᱤᱛ ᱦᱚᱸ ᱟᱹᱛᱩ ᱫᱤᱥᱚᱢ ᱨᱮᱱᱟᱜ ᱵᱟᱭ ᱧᱮᱞᱚᱜ ᱠᱟᱱᱟ᱾ ᱚᱠᱟ ᱟᱹᱛᱩ ᱨᱮ ᱥᱚᱲᱚᱠ ᱦᱚᱸ ᱵᱟᱭ ᱵᱮᱱᱟᱣ ᱟᱠᱟᱱᱟ, ᱚᱠᱟ ᱟᱹᱛᱩ ᱨᱮ ᱮᱢᱵᱩᱞᱮᱱᱥ ᱵᱟᱭ ᱦᱮᱡ ᱫᱟᱲᱮᱭᱟᱜ ᱠᱟᱱᱟ ᱦᱚᱥᱯᱤᱴᱟᱞ ᱦᱤᱡᱩᱜ ᱡᱚᱠᱷᱚᱡ, ᱚᱠᱟ ᱟᱹᱛᱩ ᱨᱮ ᱤᱞᱮᱠᱴᱨᱤᱠ ᱵᱟᱹᱪᱩᱜᱼᱟ, ᱱᱤᱛ ᱦᱚᱸ ᱵᱤᱨ ᱞᱟᱴᱟ ᱨᱮ ᱢᱮᱱᱟᱜ ᱠᱚ ᱛᱟᱵᱚᱱᱟ ᱦᱚᱲ ᱠᱚ, ᱚᱠᱟ ᱟᱹᱛᱩ ᱨᱮᱫᱚ ᱫᱟᱜ ᱦᱚᱸ ᱵᱟᱠᱚ ᱧᱟᱢᱮᱜᱼᱟ᱾ ᱱᱤᱛ ᱦᱚᱸ ᱟᱹᱰᱤ ᱢᱤᱢᱤᱫᱴᱟᱝ ᱟᱹᱛᱩ ᱨᱮᱢᱟ ᱦᱚᱲ ᱫᱟᱜ ᱵᱟᱠᱚ ᱧᱟᱢᱮᱫ ᱛᱮ ᱵᱷᱳᱴ ᱦᱚᱸᱠᱚ ᱵᱚᱨᱡᱚᱱ ᱟᱠᱟᱱ, ᱱᱚᱝᱠᱟ ᱦᱚᱸᱵᱚᱱ ᱧᱮᱞ ᱧᱟᱢᱮᱜᱼᱟ᱾ ᱛᱚ ᱞᱟᱹᱭ ᱯᱮ ᱛᱟᱵᱚᱱ, ᱟᱵᱚ ᱱᱚᱣᱟ ᱥᱮᱱᱴᱨᱟᱞ ᱜᱚᱵᱷᱚᱨᱱᱢᱮᱱᱴ ᱨᱮᱱᱟᱜ ᱜᱟᱭᱤᱰ ᱞᱟᱭᱤᱱ ᱯᱩᱨᱟᱹ ᱟᱵᱚᱣᱟᱜ ᱫᱚ ᱯᱷᱩᱞᱯᱷᱤᱞᱮᱜᱼᱟᱭ᱾ ᱟᱵᱚᱣᱟᱜ ᱡᱟᱦᱟᱸ ᱱᱚᱰᱮ ᱠᱚᱢ ᱡᱚᱱᱚᱥᱚᱝᱠᱷᱭᱟ ᱦᱚᱸ ᱢᱮᱱᱟᱜ ᱠᱚᱣᱟ ᱟᱨ ᱱᱚᱰᱮ ᱡᱟᱹᱥᱛᱤ ᱟᱹᱫᱤᱵᱟᱹᱥᱤ ᱦᱚᱸᱠᱚ ᱵᱚᱥᱵᱟᱥᱮᱜᱼᱟ᱾ ᱱᱚᱰᱮ ᱟᱨᱛᱷᱤᱠ ᱨᱮᱱᱟᱜ ᱵᱤᱠᱟᱥ ᱦᱚᱸ ᱵᱟᱭ ᱦᱩᱭ ᱠᱟᱱᱟ ᱠᱤ ᱤᱱᱯᱷᱨᱟᱥᱴᱨᱟᱠᱪᱟᱨ ᱨᱮᱱᱟᱜ ᱵᱤᱠᱟᱥ ᱦᱚᱸ ᱵᱟᱭ ᱦᱩᱭ ᱠᱟᱱᱟ᱾ ᱛᱚ ᱚᱱᱟ ᱦᱤᱥᱟᱹᱵ ᱛᱮ ᱟᱵᱚᱣᱟᱜ ᱢᱚᱭᱩᱨᱵᱷᱚᱸᱡᱽ ᱫᱚ ᱥᱴᱮᱴ ᱢᱟᱱᱚᱛ ᱧᱟᱢ ᱨᱮᱱᱟᱜ ᱦᱚᱠᱫᱟᱨ ᱠᱟᱱᱟᱭ, ᱚᱱᱟ ᱦᱚᱸ ᱥᱯᱮᱥᱟᱞ ᱥᱴᱟᱴᱚᱥ᱾ ᱥᱯᱮᱥᱟᱞ ᱥᱴᱟᱴᱚᱥ ᱢᱟᱱ ᱧᱟᱢ ᱨᱮᱱᱟᱜ ᱠᱟᱨᱚᱱ ᱪᱮᱫᱟᱜ, ᱱᱩᱠᱩ ᱪᱮᱫᱟᱜ ᱠᱚ ᱠᱚᱠᱚᱭ ᱠᱟᱱᱟ? ᱮᱠᱥᱴᱨᱟ ᱵᱟᱡᱮᱴ, ᱢᱟᱱᱮ ᱮᱠᱥᱴᱨᱟ ᱚᱱᱩᱫᱟᱱ, ᱡᱟᱹᱥᱛᱤ ᱴᱟᱠᱟ ᱱᱚᱣᱟ ᱰᱮᱵᱷᱞᱚᱯᱢᱮᱱᱴ, ᱡᱷᱚᱛᱚ ᱥᱮᱠᱴᱚᱨ ᱨᱮ ᱰᱮᱵᱷᱞᱚᱯᱢᱮᱱᱴ ᱞᱟᱹᱜᱤᱫ ᱮᱠᱥᱴᱨᱟ ᱴᱟᱠᱟ ᱱᱚᱰᱮ ᱜᱚᱵᱷᱢᱮᱱᱴ ᱮ ᱮᱢᱚᱜᱼᱟ, ᱥᱮᱱᱴᱨᱟᱞ ᱜᱚᱵᱷᱢᱮᱱᱴ ᱮ ᱮᱢᱚᱜᱼᱟ᱾ ᱛᱮᱦᱮᱧ ᱧᱮᱞ ᱯᱮ, ᱵᱤᱦᱟᱨ, ᱡᱟᱦᱟᱸ ᱵᱤᱦᱟᱨ ᱥᱚᱨᱠᱟᱨ, ᱩᱱᱠᱩᱣᱟᱜ ᱥᱴᱮᱴ ᱠᱟᱱᱟ, ᱮᱱᱛᱮ ᱨᱮᱦᱚᱸ ᱩᱱᱠᱩ ᱥᱚᱛᱚᱱᱛᱨᱚ ᱨᱟᱡᱽᱡᱚ ᱢᱟᱱᱱᱚᱛᱟ ᱯᱟᱦᱭᱟ ᱚᱱᱟ ᱠᱷᱟᱹᱛᱤᱨ ᱠᱚ ᱠᱷᱚᱡᱚᱜ ᱠᱟᱱᱟ ᱡᱮ ᱚᱸᱰᱮ ᱡᱟᱹᱥᱛᱤ ᱠᱷᱚᱱ ᱡᱟᱹᱥᱛᱤ ᱴᱟᱠᱟ ᱟᱠᱚ ᱚᱱᱩᱫᱟᱱ ᱥᱮᱱᱴᱨᱟᱞ ᱥᱚᱨᱠᱟᱨ, ᱠᱮᱱᱫᱨᱚ ᱥᱚᱨᱠᱟᱨ ᱴᱷᱮᱱ ᱠᱷᱚᱱᱟᱜ ᱠᱚ ᱧᱟᱢ ᱢᱟ᱾ ᱛᱚ ᱚᱱᱟ ᱠᱷᱟᱹᱛᱤᱨ ᱩᱱᱠᱩ ᱚᱸᱰᱮ ᱠᱚ ᱠᱷᱚᱡᱚᱜ ᱠᱟᱱᱟ, ᱩᱱᱠᱩ ᱜᱚᱵᱷᱢᱮᱱᱴ ᱩᱱᱠᱩ ᱠᱩᱥᱤ ᱦᱚᱪᱚ ᱞᱟᱹᱜᱤᱫ ᱪᱮᱫ ᱮ ᱪᱤᱠᱟᱹ ᱠᱮᱜᱼᱟ ᱡᱮ ᱥᱯᱮᱥᱟᱞ ᱥᱴᱮᱴᱟᱥ ᱵᱟᱝ ᱮᱢ ᱠᱟᱛᱮ 26,000 ᱠᱳᱴᱤ ᱴᱟᱠᱟ, ᱡᱷᱚᱛᱚ ᱠᱷᱚᱱᱟᱜ ᱡᱟᱹᱥᱛᱤ ᱴᱟᱠᱟ ᱵᱟᱡᱮᱴ ᱨᱮ ᱩᱱᱠᱩ ᱮᱢ ᱟᱠᱟᱫ ᱠᱚᱣᱟ᱾ ᱛᱚ ᱱᱚᱜᱼᱚᱭ ᱱᱚᱣᱟ ᱡᱮ ᱰᱤᱢᱟᱱᱰ ᱠᱮᱜᱼᱟ ᱠᱚ ᱢᱮᱱᱛᱮ ᱛᱮᱦᱮᱧ ᱩᱱᱠᱩ ᱡᱟᱹᱥᱛᱤ ᱠᱷᱚᱱᱟᱜ ᱡᱟᱹᱥᱛᱤ ᱴᱟᱠᱟ ᱟᱠᱚ ᱰᱮᱵᱷᱞᱚᱯᱢᱮᱱᱴ ᱞᱟᱹᱜᱤᱫ ᱟᱠᱚ ᱥᱴᱮᱴ ᱨᱮᱠᱚ ᱧᱟᱢ ᱟᱠᱟᱫᱟ᱾ ᱟᱵᱚᱣᱟᱜ ᱡᱩᱫᱤ ᱛᱮᱦᱮᱧ ᱥᱴᱮᱴ ᱰᱤᱢᱟᱱᱰᱚᱜ ᱠᱟᱱᱟ ᱟᱵᱚᱣᱟᱜ ᱰᱮᱵᱷᱞᱚᱯᱢᱮᱱᱴ ᱠᱷᱟᱹᱛᱤᱨ ᱜᱮ, ᱟᱵᱚ ᱫᱚ ᱥᱴᱮᱴ ᱧᱟᱢ ᱨᱤᱱᱤᱡ ᱦᱚᱠᱫᱟᱨ ᱠᱟᱱᱟ ᱵᱚᱱ, ᱚᱱᱟ ᱦᱚᱸ ᱥᱯᱮᱥᱟᱞ ᱥᱴᱮᱴᱟᱥ, ᱡᱟᱦᱟᱸ ᱥᱚᱛᱚᱱᱛᱨᱚ ᱨᱟᱡᱽᱡᱚ ᱯᱟᱦᱭᱟ ᱧᱟᱢ ᱨᱮᱱᱟᱜ ᱦᱚᱠᱫᱟᱨ ᱠᱟᱱᱟ ᱵᱚᱱ᱾ ᱟᱵᱚᱣᱟᱜ ᱡᱷᱚᱛᱚ ᱞᱮᱠᱟᱱᱟᱜ ᱠᱨᱟᱭᱴᱮᱨᱤᱭᱟ ᱯᱷᱩᱞᱯᱷᱤᱞᱮᱜ ᱟᱭ, ᱠᱮᱱᱫᱨᱚ ᱥᱚᱨᱠᱟᱨᱟᱜ ᱡᱟᱦᱟᱸ ᱠᱨᱟᱭᱴᱮᱨᱤᱭᱟ ᱢᱮᱱᱟᱜ ᱛᱟᱭᱟ, ᱜᱟᱭᱤᱰᱞᱟᱭᱤᱱ ᱢᱮᱱᱟᱜ ᱛᱟᱭᱟ, ᱚᱱᱟ ᱡᱚᱛᱚ ᱞᱮᱠᱟᱱᱟᱜ ᱠᱨᱟᱭᱴᱮᱨᱤᱭᱟ ᱟᱵᱚᱣᱟᱜ ᱮ ᱯᱷᱩᱞᱯᱷᱤᱞᱮᱜᱼᱟ᱾ ᱚᱱᱟ ᱦᱤᱥᱟᱹᱵ ᱛᱮ ᱢᱚᱭᱩᱨᱵᱷᱚᱸᱡᱽ ᱥᱴᱮᱴ ᱦᱩᱭᱩᱜ ᱜᱮᱭᱟ, ᱚᱱᱟ ᱡᱟᱦᱟᱸ ᱟᱡ ᱠᱨᱟᱭᱴᱮᱨᱤᱭᱟ ᱢᱮᱱᱟᱜᱼᱟ᱾ ᱚᱱᱟ ᱠᱷᱟᱹᱛᱤᱨ ᱟᱵᱚᱣᱟᱜ ᱠᱷᱟᱹᱞᱤ ᱡᱩᱢᱤᱫ ᱫᱚᱨᱠᱟᱨ, ᱚᱨ ᱚᱯᱚᱨ ᱵᱟᱝ ᱠᱟᱛᱮ, ᱦᱤᱸᱥᱟᱹ ᱥᱩᱭᱟᱹ ᱵᱟᱝ ᱠᱟᱛᱮ, ᱟᱵᱚ ᱠᱷᱟᱹᱞᱤ ᱵᱚᱱ ᱡᱩᱢᱤᱫ ᱞᱮᱱᱠᱷᱟᱱ ᱟᱵᱚᱣᱟᱜ ᱰᱮᱵᱷᱞᱚᱯᱢᱮᱱᱴ ᱜᱮ ᱦᱩᱭᱩᱜᱼᱟ᱾ ᱤᱧ ᱡᱩᱫᱤ ᱱᱚᱣᱟ ᱠᱟᱛᱷᱟ ᱡᱩᱫᱤ ᱮᱲᱮᱧ ᱢᱮᱱᱮᱜᱼᱟ, ᱟᱯᱮ ᱠᱟᱹᱴᱤᱡ ᱢᱟᱱᱮ ᱨᱤᱯᱳᱨᱴ ᱠᱚ ᱧᱮᱞ ᱡᱚᱜ ᱛᱟᱵᱚᱱ ᱯᱮ, ᱵᱤᱵᱷᱤᱱᱱᱚ ᱜᱚᱱᱚᱢᱟᱫᱽᱫᱷᱚᱢ ᱨᱮ ᱱᱚᱣᱟ ᱨᱤᱯᱳᱨᱴ ᱯᱨᱚᱠᱟᱥ ᱟᱠᱟᱱᱟ, ᱢᱟᱱᱮ ᱳᱰᱤᱭᱟ ᱯᱮᱯᱟᱨ ᱦᱩᱭᱮᱱ, ᱤᱝᱞᱤᱥ ᱯᱮᱯᱟᱨ ᱦᱩᱭᱮᱱ, ᱟᱨ ᱵᱟᱝᱠᱷᱟᱱ ᱤᱭᱩᱴᱩᱵᱽ ᱠᱚᱨᱮ ᱧᱮᱞ ᱛᱟᱵᱚᱱ ᱯᱮ, ᱱᱮᱥᱱᱟᱞ ᱢᱤᱰᱤᱭᱟ ᱠᱚᱨᱮ ᱱᱚᱣᱟ ᱠᱟᱛᱷᱟ ᱩᱪᱷᱟᱹᱱᱚᱜ ᱠᱟᱱᱟ᱾ ᱛᱚ ᱚᱱᱟ ᱦᱤᱥᱟᱹᱵ ᱛᱮ ᱟᱵᱚᱣᱟᱜ ᱡᱟᱦᱟᱸ ᱜᱟᱭᱤᱰᱞᱟᱭᱤᱱ ᱢᱚᱭᱩᱨᱵᱷᱚᱸᱡᱽ ᱨᱮᱱᱟᱜ ᱫᱚ ᱯᱷᱩᱞᱯᱷᱤᱞᱮᱜᱼᱟ᱾ ᱠᱷᱟᱹᱞᱤ ᱟᱵᱚ ᱡᱩᱫᱤ ᱵᱚᱱ ᱡᱩᱢᱤᱫᱚᱜᱼᱟ, ᱟᱵᱚᱣᱟᱜ ᱨᱟᱡᱽᱡᱚ ᱧᱟᱢ ᱞᱟᱹᱜᱤᱫ ᱫᱚ ᱚᱠᱚᱭ ᱦᱚᱸ ᱵᱟᱠᱚ ᱟᱴᱠᱟᱣ ᱫᱟᱲᱮᱭᱟᱵᱚᱱᱟ᱾ ᱚᱱᱟ ᱞᱟᱹᱜᱤᱫ ᱟᱵᱚᱣᱟᱜ ᱡᱩᱢᱤᱫ ᱥᱟᱶᱛᱮ ᱡᱟᱦᱟᱸ ᱟᱵᱚᱣᱟᱜ ᱢᱟᱱᱮ ᱥᱟᱢᱟᱡᱤᱠ ᱞᱟᱹᱲᱦᱟᱹᱭ ᱪᱟᱹᱞᱩ ᱟᱠᱟᱱᱟ, ᱚᱱᱟ ᱥᱟᱶᱛᱮ ᱯᱚᱞᱤᱴᱤᱠᱟᱞ ᱞᱟᱹᱲᱦᱟᱹᱭ ᱦᱚᱸ ᱟᱵᱚ ᱵᱷᱟᱹᱜᱤᱫᱟᱨ ᱦᱟᱛᱟᱣ ᱦᱩᱭ ᱟᱵᱚᱱᱟ᱾ ᱚᱱᱟᱜᱮ ᱵᱚᱭᱦᱟ ᱠᱚ, ᱡᱟᱹᱥᱛᱤ ᱠᱟᱛᱷᱟ ᱵᱟᱹᱧ ᱢᱮᱱᱟ, ᱡᱚᱛᱚ ᱦᱚᱲᱟᱜ ᱡᱟᱹᱥᱛᱤ ᱰᱮᱵᱷᱞᱚᱯᱢᱮᱱᱴ ᱠᱷᱟᱹᱛᱤᱨ ᱟᱵᱚ ᱫᱚ ᱢᱚᱭᱩᱨᱵᱷᱚᱸᱡᱽ ᱥᱴᱮᱴ ᱢᱟᱱᱚᱛ ᱫᱚᱵᱚᱱ ᱠᱷᱚᱡᱚᱜ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾